ᱵᱟᱯ ᱨᱮ, ᱵᱷᱟᱜᱤᱧ ᱵᱟᱧᱪᱟᱣ ᱮᱱᱟ᱾ ᱨᱮᱞ ᱜᱟᱹᱰᱤ ᱞᱮᱠᱟᱧ ᱫᱟᱹᱲ ᱠᱮᱫ ᱠᱷᱟᱹᱛᱤᱨ ᱵᱷᱟᱜᱤᱧ ᱵᱟᱧᱪᱟᱣ ᱮᱱᱟ᱾ ᱟᱨ ᱵᱟᱝᱠᱷᱟᱱ ᱫᱚ ᱛᱮᱦᱮᱧ ᱫᱚ ᱮᱨᱟᱛᱤᱧ ᱡᱟᱦᱟᱸ ᱞᱮᱠᱟ ᱞᱟᱥᱮᱨ ᱵᱤᱱᱴᱷᱤ ᱥᱟᱵ ᱞᱮᱫᱟᱭ ᱥᱮ, ᱛᱮᱦᱮᱧ ᱫᱚ ᱠᱟᱭᱨᱟ ᱫᱟᱨᱮ ᱞᱮᱠᱟ ᱦᱩᱱᱟᱹᱝ ᱮ ᱢᱟᱜ ᱠᱮᱛᱮ ᱠᱮᱛᱮ ᱠᱤᱧᱟᱭ ᱦᱩᱱᱟᱹᱝ᱾ ᱵᱷᱟᱹᱜᱤ ᱱᱟᱯᱟᱭᱮᱱᱟ, ᱥᱟᱦᱮᱫ ᱠᱟᱹᱴᱤᱡ ᱤᱧ ᱥᱟᱦᱮᱫ ᱞᱮᱜᱮ ᱵᱷᱟᱹᱜᱤ ᱧᱚᱜ ᱛᱮ᱾ ᱳ ᱦᱚ, ᱟᱨᱟᱢᱤᱧ ᱵᱩᱡᱷᱟᱹᱣ ᱠᱟᱜᱼᱟ ᱱᱤᱛᱚᱜ ᱫᱚ᱾ ᱱᱤᱛᱚᱜ ᱫᱚ ᱦᱟᱯᱮ ᱱᱟᱥᱮᱱᱟᱜ ᱤᱧ ᱩᱭᱩᱝ ᱞᱮᱜᱮ, ᱛᱤᱱᱟᱹᱜ ᱥᱟᱺᱜᱤᱧᱮ ᱪᱟᱞᱟᱣᱮᱱᱟ᱾ ᱳ ᱦᱚ ᱦᱚ᱾ ᱛᱤᱱᱟᱹᱜ ᱥᱟᱺᱜᱤᱧᱤᱧ ᱪᱟᱞᱟᱣᱮᱱᱟ, ᱦᱮᱸ? ᱵᱟᱵᱟ, ᱛᱤᱱᱟᱹᱜ ᱥᱟᱺᱜᱤᱧ ᱪᱟᱞᱟᱜᱼᱟ? ᱟᱢ ᱫᱚᱧ ᱵᱟᱹᱜᱤᱭᱟᱢ ᱛᱮ? ᱵᱷᱟᱹᱵᱤᱭᱟ ᱛᱤᱧ ᱵᱟᱹᱜᱤ ᱜᱚᱫ ᱟᱢᱟ ᱵᱟ? ᱡᱤᱞ ᱵᱚᱱ ᱩᱛᱩᱭᱟ ᱛᱮᱦᱮᱧ ᱫᱚ, ᱡᱤᱞ ᱵᱚᱱ ᱩᱛᱩᱭᱟ᱾ ᱡᱤᱞ ᱵᱚᱱ ᱩᱛᱩᱭᱟ᱾ ᱵᱤᱱᱴᱷᱤ ᱚᱱᱟ ᱠᱷᱟᱹᱛᱤᱨ ᱮᱢ ᱟᱹᱜᱩ ᱠᱟᱜᱼᱟ ᱥᱮ? ᱦᱳᱭ, ᱚᱱᱟ ᱠᱷᱟᱹᱛᱤᱨ᱾ ᱚᱱᱟ ᱠᱷᱟᱹᱛᱤᱨ ᱤᱧ ᱟᱹᱜᱩ ᱠᱟᱜᱼᱟ ᱵᱟ᱾ ᱟᱢ ᱢᱟᱲᱟᱝ ᱞᱟᱹᱭ ᱢᱮ, ᱪᱮᱫᱟᱜ ᱩᱱ ᱢᱟᱨᱟᱝ ᱮᱢ ᱵᱷᱩᱞᱟ? ᱦᱮᱸ? ᱦᱮᱸ? ᱪᱮᱫ ᱠᱷᱟᱹᱛᱤᱨ ᱩᱱ ᱢᱟᱨᱟᱝ ᱮᱢ ᱵᱷᱩᱞᱟ? ᱩᱱᱟᱹᱜ ᱢᱟᱨᱟᱝ ᱪᱮᱫᱟᱜ ᱠᱷᱟᱹᱛᱤᱨ ᱮᱢ ᱠᱟᱹᱢᱤᱭᱟ? ᱢᱟᱱᱮ ᱡᱤᱞ ᱵᱟᱹᱧ ᱟᱹᱜᱩ ᱠᱟᱜᱼᱟ ᱛᱚ᱾ ᱡᱤᱞ? ᱦᱮᱸ? ᱡᱤᱞ ᱫᱚ ᱵᱟᱝᱟ᱾ ᱛᱚᱵᱮ? ᱟᱢ ᱢᱟᱲᱟᱝ ᱞᱟᱹᱭ ᱢᱮ, ᱟᱵᱚ ᱚᱲᱟᱜ ᱨᱮ ᱩᱱᱤ ᱠᱩᱲᱤ ᱪᱮᱫ ᱠᱷᱟᱹᱛᱤᱨᱮᱢ ᱟᱹᱜᱩ ᱠᱟᱫᱤᱧᱟ? ᱦᱮᱸ? ᱟᱵᱚ ᱚᱲᱟᱜ ᱨᱮ ᱩᱱᱤ ᱠᱩᱲᱤ? ᱦᱳᱭ᱾ ᱞᱟᱹᱭ ᱢᱮ ᱞᱚᱜᱚᱱ, ᱩᱱᱤᱢ ᱦᱤᱨᱚᱢᱟᱹᱧ ᱠᱟᱱᱟ ᱥᱮ? ᱦᱟᱭ ᱨᱮ, ᱤᱧᱟᱹᱜ ᱥᱚᱝᱥᱟᱨ ᱫᱚ ᱯᱩᱨᱟᱹ ᱩᱡᱟᱹᱲ ᱪᱟᱵᱟᱭᱮᱱᱟ ᱨᱮ᱾ ᱪᱮᱫ ᱤᱧ ᱪᱤᱠᱟᱹᱭᱟ? ᱵᱷᱟᱹᱜᱤ ᱵᱷᱟᱹᱜᱤ ᱛᱮᱠᱚ ᱡᱟᱶᱟᱭ ᱞᱤᱫᱤᱧᱟ ᱟᱢ ᱴᱷᱮᱱ ᱫᱚ᱾ ᱪᱮᱫ ᱤᱧ ᱪᱤᱠᱟᱹᱭᱟ? ᱞᱟᱥ ᱨᱮ ᱱᱚᱝᱠᱟᱢ ᱠᱟᱹᱢᱤᱭᱟ ᱥᱮ ᱜᱚ? ᱤᱧ ᱫᱚ ᱵᱷᱟᱹᱵᱤ ᱛᱮ ᱵᱟᱹᱧ ᱵᱷᱟᱹᱵᱤ ᱞᱮᱜᱼᱟ᱾ ᱦᱟᱭ ᱨᱮ, ᱛᱷᱤᱨᱚᱜ ᱢᱮᱥᱮ᱾ ᱤᱧ ᱫᱚᱧ ᱜᱩᱡᱩᱜᱼᱟ ᱥᱮ ᱚᱠᱟ ᱥᱮᱱ ᱤᱧ ᱪᱟᱞᱟᱜᱼᱟ? ᱞᱟᱹᱭ ᱦᱚᱲ ᱠᱚᱠᱚ ᱵᱟᱲᱟᱭ ᱞᱮᱠᱷᱟᱱ᱾ ᱟᱸᱡᱚᱢ ᱟᱠᱚ ᱡᱩᱫᱤ ᱠᱚ ᱫᱟᱞᱤᱧᱟ ᱚᱠᱚᱭ ᱠᱚ᱾ ᱦᱟᱭ ᱨᱮ, ᱦᱟᱭ ᱨᱮ᱾ ᱮᱭ, ᱦᱟᱯᱮ, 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 ᱛᱷᱤᱨ, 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 ᱱᱟᱥᱮᱱᱟᱜ ᱛᱷᱤᱨ, ᱛᱷᱤᱨ, ᱛᱷᱤᱨ᱾ ᱪᱮᱫ ᱪᱤᱠᱟᱹᱭᱮᱱᱟ ᱞᱟᱹᱭ ᱢᱮ? ᱛᱷᱤᱨ᱾ ᱛᱷᱤᱨ, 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 ᱛᱷᱤᱨ᱾ ᱱᱚᱣᱟ ᱠᱚᱫᱚ ᱫᱚᱦᱚ ᱠᱟᱜ ᱢᱮ, ᱟᱢ ᱢᱟᱲᱟᱝ ᱞᱟᱹᱭ ᱢᱮ ᱪᱮᱫ ᱠᱷᱟᱹᱛᱤᱨ ᱮᱢ ᱟᱹᱜᱩ ᱠᱟᱫᱮᱭᱟ? ᱛᱷᱤᱨ, ᱤᱧ ᱞᱟᱹᱭᱟᱢ ᱠᱟᱱᱟ᱾ ᱞᱟᱹᱭᱟᱢ ᱠᱟᱱᱟ᱾ ᱦᱚᱞᱟᱱᱚᱜ᱾ ᱦᱮᱸ᱾ ᱦᱚᱞᱟᱱᱚᱜ, ᱦᱮᱸ᱾ ᱦᱮᱸ᱾ ᱦᱚᱞᱟᱱᱚᱜ ᱠᱷᱟᱹᱞᱤ ᱪᱮᱫ ᱤᱧ ᱞᱟᱹᱭᱟ? ᱪᱮᱫ ᱮᱢ ᱞᱟᱹᱭᱟ? ᱢᱮᱨᱚᱢ ᱜᱚᱲᱟ ᱢᱟ ᱰᱷᱟᱱ ᱰᱷᱟᱱ ᱜᱮ ᱥᱚ ᱠᱮᱫ᱾ ᱠᱟᱛᱷᱟ ᱫᱚ ᱦᱩᱭᱩᱜ ᱠᱟᱱᱟ, ᱦᱮᱸ᱾ ᱠᱟᱛᱷᱟ ᱫᱚ ᱦᱩᱭᱩᱜ ᱠᱟᱱᱟ, ᱡᱚᱠᱷᱚᱱ ᱟᱢ ᱮᱠᱞᱟ ᱛᱮ ᱵᱟᱢ ᱠᱟᱹᱢᱤ ᱫᱟᱲᱮᱭᱟᱜ ᱠᱟᱱᱟ, ᱟᱪᱪᱷᱟ᱾ ᱚᱲᱟᱜ ᱠᱟᱹᱢᱤ, ᱚᱱᱟ ᱠᱚ ᱧᱮᱞ ᱵᱟᱲᱟ ᱠᱟᱛᱮ ᱤᱧ ᱵᱷᱟᱹᱵᱤ ᱠᱮᱜᱼᱟ, ᱵᱟᱝᱟ᱾ ᱟᱫᱚ ᱪᱷᱩᱴᱠᱤᱢ ᱟᱹᱜᱩᱭᱟ? ᱵᱟᱝᱟ, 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 ᱚᱱᱟ ᱫᱚ ᱵᱟᱝ᱾ ᱛᱚᱵᱮ? ᱠᱟᱹᱲᱢᱤ, ᱠᱟᱹᱲᱢᱤᱧ ᱟᱹᱜᱩ ᱠᱟᱜ ᱢᱮᱭᱟ, ᱠᱟᱹᱲᱢᱤ, ᱠᱟᱹᱲᱢᱤ᱾ ᱠᱟᱹᱲᱢᱤ? ᱦᱳᱭ, ᱠᱟᱹᱲᱢᱤ᱾ ᱮ ᱵᱟᱵᱟ᱾ ᱛᱮᱦᱮᱧ ᱠᱷᱚᱱ ᱫᱚ ᱡᱷᱚᱛᱚ ᱠᱟᱹᱢᱤ ᱩᱱᱤ ᱫᱚ ᱠᱟᱹᱲᱢᱤ ᱠᱚᱨᱟᱣᱟ᱾ ᱡᱷᱚᱛᱚ ᱠᱟᱹᱢᱤ ᱠᱚᱨᱟᱣᱟ᱾ ᱠᱟᱹᱲᱢᱤ ᱠᱚᱨᱟᱣᱟ᱾ ᱮ ᱵᱟᱵᱟ ᱨᱮ, ᱯᱩᱨᱟᱹ ᱨᱟᱡᱽᱨᱟᱱᱤ ᱞᱮᱠᱟᱧ ᱛᱟᱦᱮᱸᱭᱮᱱᱟ ᱤᱧ ᱫᱚ᱾ ᱦᱳᱭ, ᱦᱳᱭ, ᱨᱟᱡᱽᱨᱟᱱᱤ ᱫᱚ ᱠᱟᱹᱲᱢᱤ ᱠᱚᱨᱟᱣᱟ, ᱦᱳᱭ᱾ ᱚᱱᱟ ᱠᱟᱛᱷᱟ ᱜᱮ ᱢᱟᱲᱟᱝ ᱨᱮ ᱵᱟᱢ ᱞᱟᱹᱭᱟᱹᱧ ᱠᱟᱱᱟ᱾ ᱦᱳᱭ, ᱚᱱᱟ ᱠᱟᱛᱷᱟ ᱜᱮ᱾ ᱵᱤᱱᱴᱷᱤ ᱥᱟᱵ ᱠᱟᱛᱮ ᱵᱤᱱ ᱠᱤᱫᱟᱹ ᱦᱳᱭ, ᱵᱷᱟᱹᱜᱤ ᱵᱟᱢ ᱢᱟᱜ ᱟᱹᱫᱤᱧᱟ, ᱵᱟᱠᱷᱟᱡ ᱯᱟᱨᱚᱢ ᱩᱛᱟᱹᱨ ᱠᱚᱜ ᱟᱹᱧ᱾ ᱠᱟᱹᱲᱢᱤ ᱵᱟ? ᱠᱟᱹᱲᱢᱤ, ᱠᱟᱹᱲᱢᱤ, ᱦᱳᱭ᱾ ᱴᱷᱤᱠ ᱜᱮᱭᱟ ᱛᱚᱵᱮ, ᱪᱚᱞᱚ᱾ ᱦᱳᱭ, ᱠᱟᱹᱲᱢᱤ᱾ ᱴᱮᱱᱥᱚᱱ ᱵᱟᱹᱱᱩᱜ ᱛᱟᱢᱟ᱾ ᱫᱮᱞᱟ, ᱫᱮᱞᱟ, ᱪᱚᱞᱚ, ᱚᱲᱟᱜ ᱛᱮ ᱫᱮᱞᱟ᱾ ᱪᱚᱞᱚ, ᱪᱚᱞᱚ, ᱦᱤᱡᱩᱜ ᱢᱮ᱾ ᱪᱚᱞᱚ, ᱪᱚᱞᱚ᱾ ᱮ ᱵᱟᱯᱨᱮᱧ ᱵᱟᱧᱪᱟᱣ ᱮᱱᱟ, ᱵᱟᱠᱷᱟᱡ ᱫᱚ ᱛᱮᱦᱮᱧ ᱫᱚ ᱦᱩᱱᱟᱹᱝ ᱦᱟᱱᱟ ᱯᱩᱨᱤ ᱛᱤᱧ ᱥᱮᱴᱮᱨ ᱠᱚᱜᱼᱟ ᱦᱩᱱᱟᱹᱝ᱾ ᱮ ᱵᱟᱯᱨᱮ, ᱵᱟᱯᱨᱮ᱾ ᱮ ᱜᱚ, ᱵᱮᱨᱮᱫ ᱢᱮᱥᱮ᱾ ᱮ ᱜᱚ, ᱵᱮᱨᱮᱫ ᱢᱮᱥᱮ᱾ ᱪᱮᱫ ᱤᱧ ᱞᱟᱹᱭᱟ? ᱮ ᱜᱚ, ᱮ ᱜᱚ, ᱮ ᱜᱚ, ᱵᱮᱨᱮᱫ ᱢᱮᱥᱮ᱾ ᱵᱮᱨᱮᱫ ᱢᱮ, ᱵᱮᱨᱮᱫ ᱢᱮ᱾ ᱚᱠᱚᱭ? ᱮ ᱜᱚ, ᱵᱮᱨᱮᱫ᱾ ᱠᱟᱹᱴᱤᱡ ᱵᱮᱨᱮᱫ ᱞᱮᱱ ᱢᱮᱥᱮ, ᱵᱮᱨᱮᱫ, ᱵᱮᱨᱮᱫ᱾ ᱫᱮ, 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 ᱵᱮᱨᱮᱫ᱾ ᱪᱮᱫ ᱠᱟᱛᱷᱟ ᱞᱟᱹᱭ ᱢᱮ ᱢᱟ? ᱪᱮᱫ ᱠᱟᱛᱷᱟᱧ ᱞᱟᱹᱭᱟ? ᱪᱮᱫ ᱵᱟᱹᱧ ᱞᱟᱹᱭᱟ, ᱵᱟᱢ ᱞᱟᱹᱭᱟ? ᱪᱮᱫ ᱵᱟᱹᱧ ᱞᱟᱹᱭᱟ, ᱦᱮᱸ? ᱥᱮᱛᱟᱜ ᱠᱷᱚᱱ ᱵᱮᱨᱮᱫ ᱥᱚᱸᱜᱮ, ᱵᱮᱨᱮᱫ ᱥᱚᱸᱜᱮ ᱚᱱᱮ ᱡᱮ ᱡᱟᱦᱟᱸ ᱥᱮᱫ ᱨᱮ ᱟᱲᱟᱜ ᱞᱟᱝ ᱨᱚᱦᱚᱭ ᱠᱟᱜ ᱫᱚ, ᱚᱱᱛᱮ ᱨᱮ ᱠᱚᱸᱰᱟᱨ ᱠᱚᱸᱰᱟᱨ ᱛᱤᱧ ᱞᱟᱸᱜᱟ ᱪᱟᱵᱟᱭᱮᱱᱟ᱾ ᱵᱟᱞᱵᱟᱞᱟᱣ ᱫᱟᱜ ᱡᱚᱨᱚᱭᱮᱱᱟ᱾ ᱪᱟᱦᱟ ᱦᱚᱸ ᱱᱟᱥᱮᱱᱟᱜ ᱵᱟᱹᱧ ᱧᱟᱢ ᱞᱮᱜᱼᱟ, 7ᱴᱟ ᱦᱩᱭᱮᱱ ᱨᱮᱦᱚᱸ᱾ ᱦᱮᱸ? ᱪᱟᱦᱟ? ᱪᱟᱦᱟ ᱠᱟᱹᱴᱤᱡ ᱵᱟᱹᱧ ᱧᱩᱭᱟ ᱥᱮ? ᱪᱟᱦᱟ ᱠᱟᱹᱴᱤᱡ ᱤᱢᱟᱹᱧ ᱢᱮ ᱫᱮ᱾ ᱧᱟᱢᱚᱜᱼᱟ, ᱧᱟᱢᱚᱜᱼᱟ᱾ ᱦᱮᱸ? ᱧᱟᱢᱚᱜᱼᱟ, ᱧᱟᱢᱚᱜᱼᱟ᱾ ᱧᱟᱢᱚᱜᱼᱟ? ᱟᱹᱜᱩᱭ ᱢᱮ, ᱦᱮᱸ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱮ ᱜᱚ, ᱮ ᱜᱚ᱾ ᱮ ᱜᱚ, ᱵᱮᱨᱮᱫ ᱢᱮᱥᱮ᱾ ᱪᱮᱫ ᱤᱧ ᱞᱟᱹᱭᱟ, ᱛᱮᱦᱮᱧ ᱫᱚ ᱤᱧ ᱫᱚ ᱠᱟᱹᱢᱤ ᱠᱟᱹᱢᱤ ᱛᱮᱠᱚ ᱜᱚᱡᱤᱧᱟ ᱥᱮ ᱪᱤᱠᱟᱹ? ᱢᱟᱥᱮ, ᱢᱟᱥᱮ, ᱮ ᱜᱚ, ᱵᱮᱨᱮᱫ ᱞᱮᱱ ᱢᱮᱥᱮ᱾ ᱢᱟᱥᱮ ᱵᱮᱨᱮᱫ, ᱵᱮᱨᱮᱫ ᱢᱮ ᱱᱟᱥᱮ᱾ ᱵᱮᱨᱮᱫ ᱢᱮ, ᱵᱮᱨᱮᱫ ᱢᱮ ᱫᱮ᱾ ᱪᱮᱫ ᱪᱤᱠᱟᱹᱭᱮᱱᱟ? ᱪᱮᱫ ᱪᱤᱠᱟᱹᱜᱼᱟ ᱟᱫᱚ? ᱤᱧ ᱡᱤᱧ ᱢᱮᱛᱟᱜ ᱢᱮᱭᱟ 7ᱴᱟ ᱵᱮᱲᱮ, ᱦᱮᱸ? ᱡᱟᱹᱯᱤᱫ ᱠᱮᱜᱼᱟᱢ ᱴᱷᱤᱠ ᱜᱮᱭᱟ, ᱪᱟᱦᱟᱧ ᱠᱚᱭ ᱠᱮᱫ ᱢᱮᱭᱟ᱾ ᱦᱮᱸ, ᱟᱢᱮᱢ ᱞᱟᱹᱭ ᱠᱮᱜᱼᱟ ᱦᱳᱭ ᱥᱮᱱᱚᱜᱼᱟ᱾ ᱱᱤᱛᱚᱜ 8 ᱵᱟᱡᱮ ᱦᱩᱭᱮᱱ ᱜᱮᱭᱟ, 8 ᱵᱟᱡᱮ ᱦᱚᱸᱢ ᱡᱟᱹᱯᱤᱫ ᱠᱟᱜᱼᱟ, ᱪᱟᱦᱟ ᱫᱚ ᱧᱟᱢᱚᱜᱼᱟ ᱥᱮ ᱵᱟᱝ? ᱪᱟᱦᱟ ᱵᱟᱢ ᱧᱩ ᱠᱟᱜ ᱜᱮᱭᱟ ᱱᱤᱛ? ᱵᱟᱝᱟ ᱛᱚ᱾ ᱪᱮᱫᱟᱜ ᱵᱟᱢ ᱧᱩ ᱞᱮᱜᱼᱟ ᱟᱫᱚ? ᱵᱟᱢ ᱟᱹᱜᱩ ᱠᱟᱣᱫᱤᱧ ᱫᱚ᱾ ᱤᱧ ᱫᱚ ᱪᱮᱫᱟᱜ ᱤᱧ ᱮᱢᱟᱢᱟ? ᱟᱨᱮ ᱠᱟᱹᱲᱢᱤᱢ ᱟᱹᱜᱩ ᱠᱟᱱ ᱫᱚ᱾ ᱠᱟᱹᱲᱢᱤ? ᱡᱟᱹᱯᱤᱫ ᱫᱚᱢ᱾ ᱚᱦᱚ, ᱠᱟᱹᱲᱢᱤᱧ ᱟᱹᱜᱩ ᱠᱟᱫᱮᱭᱟ, ᱠᱟᱹᱲᱢᱤ ᱤᱢᱟᱹᱧᱟᱭ ᱵᱟ᱾ ᱛᱚᱵᱮ ᱡᱟᱹᱯᱤᱫ ᱠᱚᱢ ᱵᱷᱟᱜᱟᱣ ᱦᱳᱭ, ᱦᱳᱭ᱾ ᱠᱚᱭ ᱠᱟᱛᱮ ᱤᱧ ᱵᱷᱩᱞ ᱠᱮᱜᱼᱟ᱾ ᱪᱟᱞᱟᱜ ᱢᱮ᱾ ᱠᱚᱭ ᱠᱟᱛᱮ ᱤᱧ ᱵᱷᱩᱞ ᱠᱮᱜᱼᱟ᱾ ᱡᱟᱹᱯᱤᱫ ᱠᱟᱹᱲᱢᱤ ᱫᱚ ᱜᱩᱨᱤᱡ ᱠᱚᱭ ᱜᱤᱰᱤᱭᱮᱜᱼᱟ, ᱩᱱᱤ ᱜᱩᱨᱤᱡ ᱜᱤᱰᱤ ᱛᱩᱞᱩᱡ ᱮ ᱤᱢᱟᱹᱧᱟᱭ᱾ ᱤᱧ ᱫᱩᱧ ᱵᱷᱟᱹᱵᱤ ᱞᱮᱜᱼᱟ ᱩᱱᱤ ᱫᱚ ᱜᱩᱨᱤᱡ ᱠᱚᱭ ᱥᱟᱯᱷᱟᱭᱟ, ᱱᱩᱭ ᱫᱚ ᱪᱟᱦᱟ ᱠᱚᱭ ᱤᱢᱟᱹᱧᱟ᱾ ᱵᱟᱝ ᱜᱟᱱᱚᱜ ᱜᱮᱭᱟ, ᱵᱟᱝ ᱜᱟᱱᱚᱜ ᱜᱮᱭᱟ᱾ ᱥᱩᱠ ᱛᱮᱜᱮ ᱵᱟᱭ ᱡᱟᱹᱯᱤᱫ᱾ ᱟᱫᱚ ᱪᱮᱫ ᱪᱤᱠᱟᱹᱭᱮᱱᱟ? ᱟᱫᱚ ᱟᱹᱨᱩᱵ ᱯᱷᱟᱨᱪᱟ ᱠᱟᱛᱮ ᱤᱧ ᱥᱮᱱᱚᱜ ᱠᱟᱱᱟ, ᱵᱩᱡᱷᱟᱹᱣ᱾ ᱟᱪᱪᱷᱟ, ᱚᱠᱟᱛᱮ? ᱩᱢ ᱯᱷᱟᱨᱪᱟᱭᱮᱱᱟᱹᱧ, ᱟᱹᱨᱩᱵ ᱯᱷᱟᱨᱪᱟᱭᱮᱱᱟᱹᱧ, ᱦᱩᱭᱱᱟ᱾ ᱟᱪᱪᱷᱟ᱾ ᱱᱤᱛᱚᱜ ᱫᱚ ᱟᱫᱚ ᱫᱟᱠᱟ ᱠᱟᱹᱴᱤᱡ ᱞᱩᱣᱟᱹᱧ ᱢᱮ, ᱫᱟᱠᱟ ᱠᱟᱹᱴᱤᱡ ᱤᱧ ᱡᱚᱢᱟ᱾ ᱫᱟᱠᱟᱢ ᱡᱚᱢᱟ? ᱦᱳᱭ, ᱦᱳᱭ, ᱦᱳᱭ᱾ ᱟᱪᱪᱷᱟ, ᱚᱲᱟᱜ ᱪᱟᱞᱟᱜ ᱢᱮ ᱛᱚᱵᱮ᱾ ᱦᱮᱸ? ᱚᱲᱟᱜ ᱪᱟᱞᱟᱜ ᱢᱮ᱾ ᱟᱫᱚ ᱚᱲᱟᱜ ᱪᱟᱞᱟᱣ ᱠᱟᱛᱮ ᱫᱚᱧ ᱪᱤᱠᱟᱹᱭᱟ? ᱟᱢ ᱢᱟ ᱱᱚᱰᱮ ᱢᱮᱱᱟᱢ ᱫᱚ᱾ ᱤᱧ ᱫᱚ ᱛᱩᱯᱩᱱᱤᱧ ᱪᱟᱞᱟᱜ ᱞᱟᱜᱟᱫ᱾ ᱛᱩᱯᱩᱱ ᱵᱟ? ᱟᱫᱚ ᱟᱹᱰᱤ ᱡᱳᱨ ᱨᱮᱸᱜᱮᱡ ᱠᱟᱫᱤᱧᱟ, ᱪᱚᱞᱚ, ᱪᱚᱞᱚ, ᱠᱟᱹᱴᱤᱡ ᱞᱩᱣᱟᱹᱧ ᱢᱮ, ᱪᱚᱞᱚ, ᱪᱚᱞᱚ᱾ ᱪᱮᱫ? ᱦᱮᱸ? ᱪᱮᱫ? ᱫᱟᱠᱟ᱾ ᱫᱟᱠᱟᱧ ᱞᱩ ᱟᱢᱟ? ᱦᱳᱭ᱾ ᱤᱧ ᱫᱚ ᱫᱟᱠᱟ ᱠᱚ ᱵᱟᱹᱧ ᱪᱚᱸᱫᱟ ᱠᱟᱜᱼᱟ ᱟᱨ ᱵᱟᱹᱧ ᱞᱩ ᱫᱟᱲᱮᱭᱟᱢᱟ᱾ ᱵᱟᱢ ᱪᱚᱸᱫᱟ ᱠᱟᱜᱼᱟ, ᱵᱟᱢ ᱞᱩᱣᱟᱹᱧᱟ? ᱪᱮᱫ ᱠᱷᱟᱹᱛᱤᱨ? ᱪᱮᱫ ᱠᱷᱟᱹᱛᱤᱨ ᱵᱟᱢ ᱪᱚᱸᱫᱟ? ᱪᱮᱫ ᱠᱷᱟᱹᱛᱤᱨ? ᱠᱟᱹᱲᱢᱤᱢ ᱟᱹᱜᱩ ᱠᱟᱫᱮ ᱫᱚ᱾ ᱠᱟᱹᱲᱢᱤᱧ ᱟᱹᱜᱩ ᱠᱟᱫᱮ ᱛᱮ ᱱᱩᱱᱟᱹᱜ ᱮᱴᱠᱮᱴᱚᱬᱮ᱾ ᱫᱩ ᱫᱩ ᱪᱟᱞᱟᱜ ᱢᱮ, ᱠᱟᱹᱲᱢᱤ ᱞᱩ ᱟᱢᱟ, ᱤᱧ ᱫᱚ ᱛᱩᱯᱩᱱ ᱪᱟᱞᱟᱣ ᱦᱚᱪᱚᱣᱟᱹᱧ ᱢᱮ᱾ ᱠᱟᱹᱲᱢᱤᱧ ᱟᱹᱜᱩ ᱠᱮᱫᱮᱭᱟ, ᱟᱡ ᱠᱷᱟᱹᱛᱤᱨᱤᱧ ᱟᱹᱜᱩ ᱠᱮᱫᱮᱭᱟ᱾ ᱟᱡ ᱡᱮᱢᱚᱱ ᱠᱟᱹᱢᱤ ᱠᱷᱚᱱ ᱠᱟᱹᱴᱤᱡ ᱮ ᱦᱟᱞᱠᱟ ᱧᱚᱜᱚᱜᱼᱟᱭ, ᱚᱱᱟ ᱠᱷᱟᱹᱛᱤᱨᱤᱧ ᱟᱹᱜᱩ ᱠᱮᱫᱮᱭᱟ᱾ ᱟᱡᱟᱜ ᱫᱩᱠ ᱦᱟᱨᱠᱮᱛ ᱧᱮᱞᱛᱮ ᱤᱧ ᱵᱟᱹᱧ ᱥᱟᱦᱟᱣ ᱫᱟᱲᱮᱭᱟᱜᱼᱟ, ᱚᱱᱟ ᱠᱷᱟᱹᱛᱤᱨᱤᱧ ᱟᱹᱜᱩ ᱠᱮᱫᱮᱭᱟ᱾ ᱢᱮᱱᱠᱷᱟᱱ ᱵᱟᱹᱧ ᱵᱟᱲᱟᱭ ᱛᱟᱦᱮᱸᱜᱼᱟ ᱱᱩᱭ ᱫᱚ ᱩᱱᱤ ᱧᱮᱞᱛᱮ ᱡᱚᱞᱟᱜᱼᱟᱭ ᱢᱮᱱᱛᱮ᱾ ᱚᱱᱮ ᱯᱟᱨᱟ ᱠᱩᱲᱤᱭᱟᱜ ᱜᱩᱱ ᱜᱮ ᱚᱱᱠᱟᱱᱟ᱾ ᱟᱨ ᱢᱤᱫᱴᱟᱝ ᱠᱩᱲᱤ ᱧᱮᱞ ᱠᱷᱟᱱ ᱜᱮ ᱟᱠᱚ ᱜᱮ ᱠᱷᱟᱹᱞᱤ ᱡᱚᱞᱟᱣ ᱜᱚᱫᱚᱜ ᱟᱠᱚ᱾